ᱱᱚᱜᱼᱚᱭ ᱡᱮ ᱱᱚᱣᱟ ᱢᱤᱫᱴᱟᱝ ᱥᱟᱱᱛᱟᱲ ᱱᱟᱥᱟᱣ ᱨᱮᱱᱟᱜ ᱢᱤᱫᱴᱟᱝ ᱤᱭᱟᱹ ᱪᱟᱞᱟᱜ ᱠᱟᱱᱟ, ᱯᱨᱚᱡᱮᱠᱴ ᱪᱟᱞᱟᱜ ᱠᱟᱱᱟ, ᱱᱚᱣᱟ ᱠᱚ, ᱱᱚᱣᱟ ᱵᱤᱨᱩᱫᱷ ᱨᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱠᱮᱴᱮᱡ ᱥᱟᱺᱦᱤᱡ ᱞᱮ ᱞᱟᱹᱲᱦᱟᱹᱭᱟ᱾ ᱛᱮᱦᱮᱧ ᱫᱚ ᱰᱟᱦᱟᱨ ᱞᱮ ᱡᱟᱸᱜᱮ ᱠᱟᱫᱟ 12 ᱜᱷᱚᱱᱴᱟ, ᱢᱤᱫ ᱫᱤᱱ ᱦᱤᱞᱳᱜ ᱦᱩᱭ ᱫᱟᱲᱮᱭᱟᱜᱼᱟ ᱟᱞᱮ ᱟᱢᱚᱨᱚᱱ ᱱᱚᱝᱠᱟ ᱨᱟᱥᱛᱟ ᱰᱟᱦᱟᱨ ᱨᱮᱜᱮ ᱫᱩᱲᱩᱵ ᱠᱚᱜᱼᱟ, ᱡᱚᱛᱚ ᱯᱚᱨᱡᱚᱱᱛᱚ ᱥᱟᱱᱛᱟᱲ ᱥᱟᱶᱛᱟ ᱞᱟᱦᱟ ᱨᱮᱱᱟᱜ ᱠᱳᱱᱳ ᱰᱟᱦᱟᱨ ᱵᱟᱝ ᱧᱟᱢᱚᱜᱼᱟ᱾ ᱥᱟᱱᱟᱢ ᱠᱚ ᱥᱟᱹᱜᱩᱱ ᱡᱚᱦᱟᱨ, ᱤᱧ ᱫᱮᱵᱟᱥᱤᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱮᱥᱤᱭᱟᱱ ᱴᱟᱭᱤᱢ ᱱᱤᱭᱩᱡᱽ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱥᱩᱛᱩᱜ ᱛᱮ ᱛᱮᱦᱮᱧ ᱯᱚᱥᱪᱤᱢ ᱵᱚᱝᱜᱚ ᱯᱚᱱᱚᱛ ᱯᱟᱦᱴᱟ ᱠᱷᱚᱱ 12 ᱜᱷᱚᱱᱴᱟ ᱵᱚᱱᱫ ᱮ ᱫᱚᱦᱚ ᱟᱠᱟᱫᱼᱟ᱾ ᱛᱚ 12 ᱜᱷᱚᱱᱴᱟ ᱵᱚᱱᱫ ᱪᱮᱫᱟᱜ ᱮ ᱫᱚᱦᱚ ᱠᱮᱫᱼᱟ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟᱜᱮ ᱵᱟᱲᱟᱭ ᱡᱚᱝ ᱤᱧ ᱪᱮᱥᱴᱟᱭᱟ᱾ ᱱᱤᱛᱚᱜ ᱡᱟᱦᱟᱸ ᱨᱤᱧ ᱥᱮᱴᱮᱨ ᱟᱠᱟᱱᱟ ᱚᱱᱟ ᱫᱚ ᱯᱩᱨᱵᱚ ᱵᱚᱨᱫᱷᱚᱢᱟᱱ ᱨᱮᱭᱟᱜ ᱥᱟᱛᱜᱟᱪᱷᱤᱭᱟ ᱪᱳᱢᱟᱛᱷᱟ ᱨᱮ᱾ ᱱᱚᱰᱮ ᱧᱮᱞᱚᱜᱚᱜ ᱠᱟᱱᱟ ᱠᱤᱱᱛᱩ ᱯᱩᱨᱟᱹ ᱨᱳᱰ ᱵᱞᱚᱠ ᱪᱟᱵᱟ ᱟᱠᱟᱱᱟ ᱱᱚᱣᱟ ᱥᱟᱛᱜᱟᱪᱷᱤᱭᱟ ᱪᱳᱢᱟᱛᱷᱟ ᱨᱮ᱾ ᱟᱨ ᱚᱱᱟ ᱨᱮᱱᱟᱜ ᱛᱮᱦᱮᱧ ᱜᱟᱞᱚᱪ ᱪᱟᱹᱞᱩᱜ ᱠᱟᱱᱟ, ᱧᱮᱞ ᱧᱟᱢᱮᱫᱼᱟ ᱯᱮ ᱴᱷᱤᱠ ᱤᱧᱟᱹᱜ ᱯᱟᱹᱪᱷᱞᱟᱹ ᱨᱮ ᱢᱟᱨᱛᱮ ᱠᱚᱠᱚ ᱵᱚᱠᱛᱚᱵᱵᱚ ᱫᱚᱦᱚᱭᱮᱫᱼᱟ᱾ ᱛᱚ ᱪᱚᱞᱚ ᱵᱚᱱ ᱛᱮᱦᱮᱧᱟᱜ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱪᱮᱫᱟᱜ 12 ᱜᱷᱚᱱᱴᱟ ᱵᱚᱱᱫ ᱮ ᱫᱚᱦᱚ ᱟᱠᱟᱫᱼᱟ ᱥᱮ ᱪᱮᱫ ᱪᱮᱫ ᱰᱤᱢᱟᱱᱰ ᱠᱟᱛᱮ ᱛᱮᱦᱮᱧ ᱱᱩᱱᱟᱹᱜ ᱢᱟᱨᱟᱝ ᱠᱚᱨᱢᱚᱥᱩᱪᱤ ᱦᱟᱛᱟᱣ ᱟᱠᱟᱫᱼᱟ, ᱪᱚᱞᱚ ᱵᱚᱱ ᱱᱩᱠᱩ ᱢᱟᱨᱛᱮ ᱥᱮ ᱟᱹᱜᱩᱣᱟᱹᱱ ᱴᱷᱮᱱ ᱠᱷᱚᱱ ᱜᱮᱵᱚᱱ ᱵᱟᱲᱟᱭ ᱡᱚᱝ ᱞᱮᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱱᱚᱣᱟ ᱯᱩᱨᱵᱚ ᱵᱚᱨᱫᱷᱚᱢᱟᱱ ᱨᱤᱱᱤᱡ ᱡᱮᱞᱟ ᱡᱚᱜᱚ ᱯᱟᱨᱜᱟᱱᱟ ᱵᱟᱵᱟ ᱵᱳᱭᱫᱚᱱᱟᱛᱷ ᱦᱮᱢᱵᱨᱚᱢ ᱜᱚᱢᱠᱮ ᱛᱟᱹᱠᱤᱱ᱾ ᱜᱚᱢᱠᱮ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱥᱟᱹᱜᱩᱱ ᱫᱟᱨᱟᱢ ᱡᱚᱦᱟᱨ᱾ ᱛᱚ ᱜᱚᱢᱠᱮ, ᱵᱟᱲᱟᱭ ᱡᱚᱝ ᱥᱟᱱᱟ ᱠᱟᱱᱟ, ᱛᱮᱦᱮᱧ ᱱᱩᱱᱟᱹᱜ ᱢᱟᱨᱟᱝ ᱱᱚᱣᱟ ᱯᱚᱛᱷ ᱚᱵᱚᱨᱳᱫᱷ ᱥᱮ 12 ᱜᱷᱚᱱᱴᱟ ᱵᱚᱱᱫ ᱫᱚᱦᱚ ᱠᱟᱱᱟ, ᱪᱮᱫ ᱪᱮᱫ ᱫᱟᱹᱵᱤ ᱫᱟᱣᱟ ᱤᱫᱤ ᱠᱟᱛᱮ ᱛᱮᱦᱮᱧ ᱱᱩᱱᱟᱹᱜ ᱢᱟᱨᱟᱝ ᱵᱟᱝᱞᱟ ᱵᱚᱱᱫ ᱠᱚᱨᱢᱚᱥᱩᱪᱤ ᱫᱚᱦᱚ ᱦᱩᱭ ᱠᱟᱱᱟ? ᱫᱟᱹᱵᱤ ᱫᱟᱣᱟ ᱫᱚ ᱟᱹᱰᱤ ᱢᱟᱨᱟᱝ ᱫᱟᱹᱵᱤ ᱫᱟᱣᱟ ᱠᱟᱱᱟ᱾ ᱟᱨ ᱥᱟᱱᱟᱢ ᱠᱚ ᱵᱚ ᱵᱟᱲᱟᱭᱟ, 2003 ᱥᱟᱞ ᱨᱮᱱᱟᱜ 22 ᱰᱤᱥᱮᱢᱵᱚᱨ ᱟᱵᱚᱣᱟᱜ ᱯᱟᱹᱨᱥᱤ ᱥᱚᱝᱵᱤᱫᱷᱟᱱ ᱨᱮ ᱥᱮᱞᱮᱫ ᱛᱟᱭᱚᱢ ᱡᱟᱱᱟᱢ ᱟᱲᱟᱝ ᱛᱮ ᱯᱟᱲᱦᱟᱜ ᱞᱟᱹᱜᱤᱫ ᱛᱮ ᱠᱩᱨᱩᱢᱩᱴᱩ ᱪᱟᱞᱟᱜ ᱠᱟᱱᱟ᱾ ᱯᱨᱚᱛᱛᱮᱠ ᱵᱟᱨ ᱥᱚᱨᱠᱟᱨ ᱴᱷᱮᱱ ᱪᱟᱞᱟᱣ ᱠᱟᱛᱮ ᱱᱮᱦᱚᱨ ᱡᱚᱦᱟᱨ ᱦᱩᱭᱩᱜ ᱠᱟᱱᱟ ᱡᱮ ᱟᱞᱮ ᱫᱚ ᱥᱟᱱᱛᱟᱲ ᱠᱟᱱᱟᱞᱮ, ᱟᱞᱮ ᱫᱚ ᱟᱞᱮᱭᱟᱜ ᱡᱟᱱᱟᱢ ᱟᱲᱟᱝ ᱛᱮ ᱚᱞᱚᱜ ᱯᱟᱲᱦᱟᱜ ᱞᱮ ᱥᱮᱬᱟᱭᱟ᱾ ᱢᱮᱱᱠᱷᱟᱱ ᱥᱚᱨᱠᱟᱨ ᱯᱟᱦᱴᱟ ᱠᱷᱚᱱᱟᱜ ᱱᱚᱣᱟ ᱤᱫᱤ ᱠᱟᱛᱮ ᱠᱳᱱᱳ ᱨᱚᱠᱚᱢ ᱜᱚᱲᱚ ᱜᱚᱯᱚᱲᱚ ᱱᱤᱛ ᱫᱷᱟᱹᱵᱤᱡ ᱨᱮ ᱵᱟᱝ ᱧᱟᱢᱚᱜ ᱠᱟᱱᱟ᱾ ᱡᱟᱦᱟᱸ ᱩᱰᱟᱹᱝ ᱦᱩᱭ ᱠᱟᱱᱟ, ᱱᱚᱣᱟ ᱫᱚ ᱯᱚᱨᱡᱟᱯᱛᱚ ᱵᱟᱝ ᱠᱟᱱᱟ᱾ ᱟᱹᱰᱤ ᱵᱟᱨ ᱰᱮᱯᱩᱴᱮᱥᱚᱱ ᱱᱮᱦᱚᱨ ᱡᱚᱦᱟᱨ ᱦᱩᱭ ᱠᱟᱱᱟ, ᱢᱮᱱᱠᱷᱟᱱ ᱡᱮᱦᱮᱛᱩ ᱠᱳᱱᱳ ᱵᱷᱟᱵᱮ ᱠᱳᱱᱳ ᱨᱚᱠᱚᱢ ᱜᱚᱲᱚ ᱵᱟᱠᱚ ᱮᱢᱚᱜ ᱠᱟᱱᱟ ᱱᱤᱛ ᱫᱷᱟᱹᱵᱤᱡ ᱨᱮᱦᱚᱸ, ᱠᱳᱱᱳ ᱯᱚᱨᱤᱠᱟᱴᱷᱟᱢᱳ ᱵᱟᱠᱚ ᱛᱮᱭᱟᱨ ᱮᱫᱟ, ᱚᱱᱟ ᱞᱟᱹᱜᱤᱫ ᱛᱮ ᱛᱮᱦᱮᱧ ᱫᱚ ᱵᱟᱫᱽᱫᱷᱚ ᱠᱟᱛᱮ ᱯᱚᱱᱚᱛ ᱯᱟᱨᱜᱟᱱᱟ ᱨᱚᱵᱤᱱᱫᱨᱚᱱᱟᱛᱷ ᱢᱩᱨᱢᱩᱣᱟᱜ ᱦᱚᱦᱚᱛᱮ ᱛᱮᱦᱮᱧ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱟᱦᱟᱨ ᱨᱮᱞᱮ ᱟᱬᱜᱚ ᱠᱟᱛᱮ ᱰᱟᱦᱟᱨ ᱞᱮ ᱚᱵᱚᱨᱳᱫᱷ ᱠᱟᱫᱟ᱾ ᱛᱚ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱮ ᱱᱚᱜᱼᱚᱭ ᱯᱚᱫ ᱚᱵᱚᱨᱳᱫᱷ ᱥᱮ ᱨᱳᱰ ᱵᱞᱚᱠᱮᱡᱽ ᱠᱚᱨᱢᱚᱥᱩᱪᱤ ᱯᱮ ᱦᱟᱛᱟᱣ ᱠᱟᱫᱟ, ᱱᱚᱣᱟ ᱜᱮ ᱥᱩᱫᱷᱩ ᱯᱩᱨᱵᱚ ᱵᱚᱨᱫᱷᱚᱢᱟᱱ ᱨᱮᱜᱮ ᱱᱚᱣᱟ ᱠᱚᱨᱟᱣ ᱦᱩᱭᱩᱜ ᱠᱟᱱᱟ ᱥᱮ ᱟᱭᱢᱟ ᱡᱮᱞᱟ ᱨᱮᱦᱚᱸ ᱱᱚᱝᱠᱟᱱᱟᱜ ᱠᱚᱨᱢᱚᱥᱩᱪᱤ ᱦᱟᱛᱟᱣ ᱦᱩᱭ ᱠᱟᱱᱟ? ᱦᱮᱸ, ᱟᱞᱮ ᱫᱚ ᱥᱩᱫᱷᱩ ᱱᱚᱣᱟ ᱯᱩᱨᱵᱚ ᱵᱚᱨᱫᱷᱚᱢᱟᱱ ᱡᱮᱞᱟ ᱫᱚ ᱵᱟᱝ, ᱛᱮᱦᱮᱧ ᱯᱚᱥᱪᱤᱢ ᱵᱚᱝᱜᱚ ᱯᱚᱱᱚᱛ ᱯᱟᱨᱜᱟᱱᱟ ᱟᱫᱮᱛᱮ ᱜᱚᱴᱟ ᱯᱚᱱᱚᱛ ᱨᱮᱜᱮ ᱛᱚᱛᱷᱟ ᱜᱚᱴᱟ ᱨᱟᱡᱽᱡᱚ ᱨᱮᱜᱮ ᱯᱨᱚᱛᱛᱮᱠᱴᱟ ᱡᱮᱞᱟ ᱨᱮᱱᱟᱜ ᱵᱤᱵᱷᱤᱱᱱᱚ ᱡᱟᱭᱜᱟ ᱨᱮ ᱱᱚᱣᱟ ᱠᱟᱹᱢᱤ ᱦᱚᱨᱟ ᱪᱟᱞᱟᱜ ᱠᱟᱱᱟ᱾ ᱠᱟᱛᱷᱟᱱ ᱥᱟᱨᱟ ᱯᱚᱱᱚᱛ ᱨᱮ, ᱜᱚᱴᱟ ᱨᱟᱡᱽᱡᱚ ᱨᱮᱜᱮ ᱱᱚᱣᱟ ᱠᱚᱨᱢᱚᱥᱩᱪᱤ ᱪᱟᱞᱟᱜ ᱠᱟᱱᱟ᱾ ᱟᱞᱮ ᱯᱩᱨᱵᱚ ᱵᱚᱨᱫᱷᱚᱢᱟᱱ ᱫᱚ ᱢᱩᱞᱚᱛᱚ ᱯᱮ ᱡᱟᱭᱜᱟ ᱨᱮ ᱦᱩᱭᱩᱜ ᱠᱟᱱᱟ᱾ ᱱᱚᱣᱟ ᱫᱚ ᱥᱟᱛᱜᱟᱪᱷᱤᱭᱟᱹ ᱪᱳᱣᱢᱟᱛᱟ ᱠᱟᱱᱟ, ᱢᱤᱫᱴᱟᱝ ᱫᱚ ᱵᱟᱸᱠᱩᱲᱟ ᱢᱳᱲ ᱥᱚᱫᱚᱨᱜᱷᱟᱴ, ᱟᱨ ᱢᱤᱫᱴᱟᱝ ᱫᱚ ᱤᱴᱟᱹᱪᱟᱸᱫᱟ ᱵᱚᱞᱠᱚᱱᱟ ᱟᱣᱩᱥ ᱜᱨᱟᱢ ᱨᱮ ᱦᱩᱭᱩᱜ ᱠᱟᱱᱟ᱾ ᱛᱚ ᱡᱩᱫᱤ ᱵᱚᱱ ᱧᱮᱞ ᱠᱷᱟᱱ, ᱯᱚᱥᱪᱤᱢ ᱵᱚᱝᱜᱚ ᱵᱮᱯᱤ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱮ ᱱᱚᱜᱼᱚᱭ 12 ᱜᱷᱚᱱᱴᱟ ᱵᱚᱱᱫ ᱯᱮ ᱫᱚᱦᱚ ᱟᱠᱟᱫ ᱫᱚ, ᱡᱩᱫᱤ ᱱᱚᱣᱟ ᱨᱮᱱᱟᱜ ᱡᱮ ᱚᱨᱥᱚᱝ ᱥᱮ ᱱᱚᱝᱠᱟ ᱞᱮᱠᱟᱜᱮ ᱯᱚᱛᱷ ᱚᱵᱚᱨᱳᱫᱷ ᱠᱤ ᱮᱴᱟᱜ ᱯᱚᱱᱚᱛ ᱠᱚᱨᱮ ᱜᱮ ᱦᱩᱭᱩᱜ ᱠᱟᱱᱟ, ᱡᱮᱢᱚᱱ ᱩᱲᱤᱥᱥᱟ, ᱡᱷᱟᱲᱠᱷᱚᱸᱰ, ᱟᱥᱟᱢ, ᱥᱮ ᱱᱚᱣᱟ ᱯᱚᱥᱪᱤᱢ ᱵᱚᱝᱜᱚ ᱯᱚᱱᱚᱛ ᱨᱮᱜᱮ ᱦᱩᱭᱩᱜ ᱠᱟᱱᱟ ᱱᱚᱣᱟ ᱫᱚ? ᱱᱚᱣᱟ ᱫᱚ ᱮᱴᱟᱜ ᱯᱚᱱᱚᱛ ᱨᱮᱫᱚ ᱵᱟᱝ, ᱵᱷᱟᱨᱚᱛ ᱡᱩᱲᱮ ᱫᱚ ᱵᱟᱝ ᱦᱩᱭᱩᱜ ᱠᱟᱱᱟ᱾ ᱛᱮᱦᱮᱧ ᱡᱟᱦᱟᱸ ᱟᱬᱜᱚ ᱠᱟᱱᱟ, ᱛᱮᱦᱮᱧ ᱫᱚ ᱯᱚᱥᱪᱤᱢ ᱵᱚᱝᱜᱚ ᱯᱚᱱᱚᱛ ᱛᱚᱛᱷᱟ ᱜᱚᱴᱟ ᱯᱚᱥᱪᱤᱢ ᱵᱟᱝᱞᱟ ᱨᱮ ᱦᱩᱭᱩᱜ ᱠᱟᱱᱟ, ᱜᱚᱴᱟ ᱵᱷᱟᱨᱚᱛ ᱡᱩᱲᱮ ᱫᱚ ᱵᱟᱝ ᱦᱩᱭᱩᱜ ᱠᱟᱱᱟ᱾ ᱛᱚᱵᱮ ᱛᱮᱦᱮᱧ ᱱᱚᱣᱟ ᱡᱟᱦᱟᱸ ᱡᱟᱭᱜᱟ ᱨᱮ ᱟᱵᱚ ᱥᱮᱴᱮᱨ ᱠᱟᱱᱟ ᱠᱚ, ᱢᱟᱱᱮ ᱵᱟᱠᱚ ᱞᱟᱹᱭᱟ ᱯᱟᱹᱪᱷᱟᱹ ᱯᱟᱹᱪᱷᱟᱹ ᱫᱚ ᱫᱮᱭᱟ ᱫᱚ ᱱᱤᱛᱚᱜ ᱫᱚ ᱫᱮᱭᱟ ᱴᱷᱮᱥᱟᱣ ᱠᱟᱱᱟ᱾ ᱟᱫᱚ ᱱᱤᱛ ᱫᱚ ᱱᱚᱣᱟ ᱟᱱᱫᱳᱞᱚᱱ ᱛᱮᱦᱮᱧ ᱡᱩᱫᱤ ᱱᱚᱣᱟ ᱵᱟᱝ ᱥᱟᱨ ᱥᱟᱹᱜᱩᱱᱚᱜ ᱠᱟᱱ, ᱢᱟᱱᱮ ᱥᱚᱨᱠᱟᱨ ᱵᱟᱦᱟᱫᱩᱨ ᱱᱚᱣᱟ ᱨᱮ ᱡᱩᱫᱤ ᱴᱚᱱᱚᱠ ᱵᱟᱝ ᱞᱟᱜᱟᱜ ᱛᱟᱭ ᱠᱷᱟᱱ, ᱛᱟᱦᱚᱞᱮ ᱦᱟᱯᱮᱱ ᱫᱤᱱ ᱫᱚ ᱜᱚᱴᱟ ᱵᱷᱟᱨᱚᱛ ᱵᱚᱨᱥᱚ ᱨᱮ ᱯᱨᱚᱛᱛᱮᱠᱴᱟ ᱡᱮᱞᱟ ᱨᱮ, ᱯᱨᱚᱛᱛᱮᱠᱴᱟ ᱨᱟᱡᱽᱡᱚ ᱨᱮ, ᱯᱨᱚᱛᱛᱮᱠᱴᱟ ᱜᱨᱟᱢ ᱨᱮ ᱱᱚᱣᱟ ᱠᱚᱨᱢᱚᱥᱩᱪᱤ ᱥᱟᱵᱚᱜᱼᱟ᱾ ᱡᱚᱛᱚ ᱫᱤᱱ ᱯᱚᱨᱡᱚᱱᱛᱚ ᱱᱚᱣᱟ ᱥᱚᱝᱜᱚᱴᱷᱚᱱ ᱯᱩᱨᱟᱹᱯᱩᱨᱤ ᱱᱚᱣᱟ ᱟᱵᱚᱣᱟᱜ ᱫᱟᱹᱵᱤ ᱫᱟᱵᱟ ᱵᱟᱭ ᱢᱟᱴᱟᱣᱟ, ᱛᱚᱛᱚ ᱫᱤᱱ ᱱᱚᱝᱠᱟ ᱜᱮ ᱞᱮᱛᱟᱲ ᱜᱮ ᱛᱟᱦᱮᱱᱟ ᱱᱚᱣᱟ ᱟᱱᱫᱳᱞᱚᱱ᱾ ᱛᱚ ᱡᱩᱫᱤ ᱵᱚᱱ ᱧᱮᱞ ᱠᱷᱟᱱ ᱟᱵᱚ ᱵᱷᱟᱨᱚᱛ ᱵᱚᱨᱥᱚ ᱥᱮ ᱯᱚᱥᱪᱤᱢ ᱵᱚᱝᱜᱚ ᱵᱮᱯᱤ ᱨᱮ ᱟᱹᱰᱤ ᱜᱟᱱ ᱟᱭᱢᱟ ᱥᱟᱱᱛᱟᱲᱤ ᱥᱚᱝᱜᱚᱴᱷᱚᱱ ᱠᱚ ᱢᱮᱱᱟᱜ ᱠᱚᱣᱟ᱾ ᱛᱮᱦᱮᱧ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱩᱱᱟᱹᱜ ᱢᱟᱨᱟᱝ ᱟᱹᱰᱤ ᱜᱟᱱ ᱫᱟᱹᱵᱤ ᱫᱚᱦᱚ ᱠᱟᱛᱮ 12 ᱜᱷᱚᱱᱴᱟ ᱵᱚᱱᱫ ᱯᱮ ᱫᱚᱦᱚᱭᱮᱫ ᱫᱚ, ᱛᱚ ᱟᱨ ᱮᱴᱟᱜ ᱥᱚᱝᱜᱚᱴᱷᱚᱱ ᱥᱟᱱᱛᱟᱲ ᱥᱟᱶᱛᱟ ᱜᱟᱶᱛᱟ ᱠᱚ ᱠᱤ ᱱᱚᱰᱮ ᱥᱮᱞᱮᱫ ᱢᱮᱱᱟᱜ ᱠᱚᱣᱟ ᱥᱮ ᱵᱟᱝᱟ? ᱚᱵᱚᱥᱥᱳᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱮ ᱫᱚ ᱱᱚᱝᱠᱟ ᱫᱚ ᱯᱟᱨᱜᱟᱱᱟ ᱠᱚᱣᱟᱜ ᱠᱟᱹᱢᱤ ᱛᱚ, ᱢᱟᱹᱡᱷᱤ ᱠᱚᱣᱟᱜ ᱤᱭᱟᱹ ᱠᱟᱱᱟ᱾ ᱟᱫᱚ ᱟᱵᱚ ᱫᱚ ᱯᱨᱚᱛᱛᱮᱠᱴᱟ ᱠᱷᱮᱨᱣᱟᱞ ᱜᱮ ᱢᱟᱹᱡᱷᱤ ᱦᱚᱯᱚᱱ ᱠᱟᱱᱟ ᱵᱚᱱ᱾ ᱚᱱᱟ ᱞᱮᱠᱟᱛᱮ ᱟᱹᱰᱤ ᱜᱟᱱ ᱥᱚᱝᱜᱚᱴᱷᱚᱱ ᱢᱮᱱᱟᱜ ᱠᱚ ᱨᱮᱦᱚᱸ ᱩᱱᱠᱩ ᱫᱚ ᱢᱟᱹᱡᱷᱤ ᱦᱚᱯᱚᱱ ᱠᱟᱱᱟ ᱠᱚ᱾ ᱚᱱᱟ ᱞᱮᱠᱟᱛᱮ ᱛᱮᱦᱮᱧᱟᱜ ᱱᱚᱣᱟ ᱠᱚᱨᱢᱚᱥᱩᱪᱤ ᱨᱮ ᱥᱩᱫᱷᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ, ᱛᱮᱦᱮᱧ ᱟᱹᱰᱤ ᱜᱟᱱ ᱜᱟᱛᱮ ᱜᱟᱶᱛᱟ ᱠᱚᱦᱚᱸ ᱱᱚᱣᱟ ᱨᱮ ᱥᱮᱞᱮᱫ ᱢᱮᱱᱟᱜ ᱠᱚᱣᱟ᱾ ᱡᱮᱢᱚᱱ ᱟᱥᱮᱠᱟ ᱢᱮᱱᱟᱜ ᱠᱚᱣᱟ, ᱱᱚᱰᱮ ᱢᱮᱱᱟᱜ ᱠᱚᱣᱟ, ᱟᱹᱫᱤᱵᱟᱹᱥᱤ ᱫᱤᱥᱚᱢ ᱜᱟᱶᱛᱟ ᱢᱮᱱᱟᱜ ᱠᱚᱣᱟ, ᱢᱟᱹᱡᱷᱤ ᱦᱚᱯᱚᱱ ᱚᱨᱜᱟᱱᱟᱭᱡᱮᱥᱚᱱ ᱢᱮᱱᱟᱜ ᱠᱚᱣᱟ, ᱥᱤᱫᱩ ᱠᱟᱹᱱᱩ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ, ᱥᱤᱫᱩ ᱠᱟᱹᱱᱩ ᱢᱩᱴᱷᱟᱹᱱ ᱩᱫᱽᱵᱳᱫᱷᱚᱱ ᱠᱚᱢᱤᱴᱤ ᱡᱟᱦᱟᱸ ᱢᱮᱱᱟᱜ ᱠᱚᱣᱟ, ᱱᱩᱠᱩ ᱢᱮᱱᱟᱜ ᱠᱚᱣᱟ, ᱱᱚᱝᱠᱟ ᱟᱹᱰᱤ ᱜᱟᱱ ᱟᱭᱢᱟ ᱢᱮᱱᱟᱜ ᱠᱚᱣᱟ ᱟᱨᱦᱚᱸ᱾ ᱡᱚᱛᱚ ᱥᱟᱱᱟᱢ ᱥᱚᱝᱜᱚᱴᱷᱚᱱ ᱛᱮᱦᱮᱧ ᱢᱤᱫ ᱠᱟᱛᱮ ᱱᱚᱣᱟ ᱠᱟᱹᱢᱤ ᱦᱚᱨᱟ ᱥᱟᱨ ᱥᱟᱹᱜᱩᱱ ᱦᱩᱭᱩᱜ ᱠᱟᱱᱟ᱾ ᱟᱨ ᱡᱩᱫᱤ ᱵᱚᱱ ᱧᱮᱞ ᱠᱷᱟᱱ ᱟᱹᱰᱤ ᱜᱟᱱ ᱜᱚᱴᱟᱝ ᱫᱟᱹᱵᱤ ᱫᱟᱵᱟ ᱠᱟᱛᱮ ᱟᱵᱚ ᱨᱟᱡᱽᱵᱚᱱᱤ ᱨᱳᱰ ᱠᱤᱱᱛᱩ ᱵᱤᱠᱠᱷᱳᱵᱷ ᱵᱚᱱ, ᱥᱚᱢᱟᱵᱮᱥ ᱵᱚᱱ ᱪᱟᱞᱟᱜ ᱜᱮᱭᱟ, ᱟᱹᱰᱤ ᱜᱟᱱ ᱫᱟᱹᱵᱤ ᱫᱟᱵᱟ ᱠᱟᱛᱮ ᱠᱤᱱᱛᱩ ᱥᱚᱴᱷᱤᱠ ᱯᱷᱚᱞ ᱠᱤᱱᱛᱩ ᱵᱟᱵᱚᱱ ᱧᱟᱢ ᱜᱮᱭᱟ᱾ ᱠᱤᱱᱛᱩ ᱦᱟᱯᱮᱱ ᱫᱤᱱ ᱨᱮ ᱡᱮ ᱛᱮᱦᱮᱧᱟᱜ ᱱᱚᱜᱼᱚᱭ 12 ᱜᱷᱚᱱᱴᱟ ᱵᱚᱱᱫ ᱤᱫᱤ ᱠᱟᱛᱮ ᱡᱩᱫᱤ ᱦᱟᱯᱮᱱ ᱫᱤᱱ ᱨᱮ ᱟᱵᱚᱣᱟᱜ ᱡᱮ ᱫᱟᱹᱵᱤ ᱫᱟᱵᱟ ᱢᱮᱱᱟᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ, ᱛᱚ ᱦᱟᱯᱮᱱ ᱫᱤᱱ ᱨᱮ ᱪᱮᱫ ᱞᱮᱠᱟ ᱠᱚᱨᱢᱚᱥᱩᱪᱤ ᱡᱮ ᱡᱩᱫᱤ ᱵᱟ ᱱᱤᱭᱟᱹ 2022 ᱨᱮᱱᱟᱜ ᱯᱨᱚᱛᱷᱚᱢ ᱢᱟᱱᱮ ᱥᱟᱱᱛᱟᱲᱤ ᱡᱩᱫᱤ ᱨᱟᱥᱴᱨᱚᱯᱚᱛᱤ ᱫᱨᱚᱯᱚᱫᱤ ᱢᱩᱨᱢᱩ ᱦᱩᱭᱩᱜ ᱠᱟᱱᱟᱭ, ᱦᱟᱯᱮᱱ ᱫᱤᱱ ᱨᱮ ᱠᱤ ᱢᱟᱹᱡᱷᱤ ᱢᱟᱰᱣᱟ ᱵᱟᱭ ᱩᱭᱦᱟᱹᱨ ᱵᱷᱟᱵᱽᱱᱟᱭᱟ ᱡᱮ ᱨᱟᱥᱴᱨᱚᱯᱚᱛᱤ ᱥᱟᱞᱟᱜ ᱱᱚᱝᱠᱟᱱᱟᱜ ᱮᱴᱠᱮᱴᱚᱬᱮ ᱠᱟᱛᱷᱟ ᱤᱫᱤ ᱠᱟᱛᱮ ᱨᱚᱯᱚᱲ ᱜᱚᱴᱟ ᱪᱟᱞᱟᱜ ᱞᱟᱹᱜᱤᱫ? ᱚᱵᱚᱥᱥᱳᱭ, ᱱᱚᱣᱟ ᱞᱟᱹᱜᱤᱫ ᱛᱮᱜᱮ ᱛᱚ ᱵᱷᱟᱨᱚᱛ ᱫᱤᱥᱚᱢ ᱨᱮ ᱱᱤᱨᱵᱟᱪᱚᱱ ᱠᱚ ᱦᱩᱭᱩᱜ ᱠᱟᱱᱟ᱾ ᱱᱚᱰᱮ ᱟᱵᱚᱨᱮᱱ ᱯᱨᱚᱛᱤᱱᱤᱫᱷᱤ ᱞᱮᱠᱟᱛᱮ ᱮᱢᱮᱞᱮ ᱠᱚ ᱪᱟᱞᱟᱜ ᱠᱟᱱᱟ, ᱢᱮᱱᱠᱷᱟᱱ ᱩᱱᱠᱩ ᱵᱟᱠᱚ ᱨᱚᱲ ᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱞᱟᱹᱜᱤᱫ ᱛᱮ ᱵᱮᱠᱛᱤᱜᱚᱛᱚ ᱩᱫᱽᱫᱳᱜᱽ ᱛᱮ ᱦᱚᱲ ᱰᱮᱯᱩᱴᱮᱥᱚᱱᱮ ᱠᱚᱨᱟᱣ ᱮᱫᱟᱭ᱾ ᱯᱨᱚᱛᱛᱮᱠᱴᱟ ᱮᱞᱟᱠᱟ ᱨᱮᱱ ᱮᱢᱮᱞᱮ ᱢᱮᱱᱟᱜ ᱠᱚᱣᱟ, ᱮᱢᱯᱤ ᱢᱮᱱᱟᱜ ᱠᱚᱣᱟ, ᱞᱳᱠᱟᱞ ᱨᱮ ᱡᱟᱦᱟᱸᱭ ᱢᱚᱱᱛᱨᱤ ᱠᱚ ᱢᱮᱱᱟᱜ ᱠᱚᱣᱟ, ᱡᱚᱛᱚ ᱥᱟᱞᱟᱜ ᱜᱟᱞᱢᱟᱨᱟᱣ ᱠᱟᱱᱟᱭ᱾ ᱨᱟᱱᱤ ᱨᱟᱥᱢᱩᱱᱤ ᱨᱮ, ᱚᱸᱰᱮ ᱵᱮᱱ ᱧᱮᱞ ᱠᱟᱫᱟ, ᱚᱸᱰᱮ ᱦᱚᱸ ᱪᱟᱞᱟᱣ ᱠᱟᱛᱮ ᱥᱤᱮᱢ ᱴᱷᱮᱱ ᱢᱤᱫᱴᱟᱝ ᱰᱮᱯᱩᱴᱮᱥᱚᱱ ᱮᱢ ᱦᱩᱭ ᱠᱟᱱᱟ᱾ ᱢᱮᱱᱠᱷᱟᱱ ᱩᱱᱠᱩᱣᱟᱜ ᱱᱚᱣᱟ ᱤᱫᱤ ᱠᱟᱛᱮ ᱠᱳᱱᱳ ᱦᱮᱞᱫᱚᱞ ᱵᱟᱝ ᱧᱮᱞ ᱠᱟᱱ ᱠᱷᱟᱹᱛᱤᱨ ᱛᱮᱜᱮ ᱛᱮᱦᱮᱧ ᱫᱚ ᱠᱤᱱᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱱ ᱢᱟᱨᱟᱝ ᱠᱟᱹᱢᱤ ᱦᱚᱨᱟᱭ ᱥᱟᱵ ᱠᱟᱫᱟᱭ᱾ ᱛᱚᱵᱮ ᱱᱚᱣᱟ ᱫᱚ ᱵᱟᱲᱟᱭ ᱫᱚᱦᱚ ᱠᱟᱜ ᱛᱟᱵᱚᱱ ᱯᱮ, ᱡᱟᱱᱟᱢ ᱟᱲᱟᱝ ᱛᱮ ᱥᱤᱠᱷᱱᱟᱹᱛ ᱞᱟᱹᱜᱤᱫ ᱛᱮ ᱯᱚᱨᱡᱟᱯᱛᱚ ᱯᱚᱨᱤᱢᱟᱱᱮ ᱵᱳᱭ, ᱥᱠᱩᱞ, ᱴᱤᱪᱟᱨ, ᱥᱟᱱᱛᱟᱲᱤ ᱮᱰᱩᱠᱮᱥᱚᱱ ᱵᱳᱨᱰ ᱥᱟᱶ ᱥᱟᱶᱛᱮ ᱟᱨᱦᱚᱸ ᱡᱟᱦᱟᱸ ᱥᱚᱢᱚᱥᱥᱟ ᱠᱚ ᱢᱮᱱᱟᱜᱼᱟ, ᱯᱷᱮᱠ ᱮᱥᱴᱤ ᱥᱟᱨᱴᱤᱯᱷᱤᱠᱮᱴ ᱡᱟᱦᱟᱸ ᱡᱮᱵᱷᱟᱵᱮ ᱩᱰᱩᱠᱚᱜ ᱠᱟᱱᱟ ᱱᱤᱛᱚᱜ, ᱛᱟᱦᱚᱞᱮ ᱟᱹᱫᱤᱵᱟᱹᱥᱤᱭᱟᱜ ᱫᱚ ᱤᱭᱟᱹ ᱪᱟᱵᱟᱜ ᱠᱟᱱ ᱛᱟᱠᱚᱣᱟ᱾ ᱡᱟᱦᱮᱨ ᱛᱷᱟᱱ ᱨᱮ ᱯᱟᱴᱴᱟ ᱮᱢ ᱧᱩᱛᱩᱢ ᱛᱮᱠᱚ ᱤᱫᱤᱭᱮᱫ ᱠᱚᱛᱮ ᱚᱱᱟ ᱦᱚᱸ ᱵᱟᱠᱚ ᱮᱢᱟ ᱠᱚ ᱠᱟᱱᱟ ᱠᱚ᱾ ᱱᱤᱛᱚᱜ ᱫᱮᱣᱪᱟ ᱯᱟᱪᱟᱢᱤ ᱨᱮ ᱧᱮᱞ ᱢᱮ, ᱟᱹᱫᱤᱵᱟᱹᱥᱤ ᱩᱪᱪᱷᱮᱫ ᱠᱟᱛᱮ ᱚᱸᱰᱮ ᱢᱤᱫᱴᱟᱝ ᱤᱱᱰᱟᱥᱴᱨᱤ ᱦᱩᱭ ᱞᱟᱹᱜᱤᱫᱚᱜ ᱠᱟᱱᱟ, ᱴᱷᱩᱨᱜᱟ ᱯᱨᱚᱠᱚᱞᱯᱚ ᱦᱩᱭᱩᱜ ᱠᱟᱱᱟ, ᱚᱸᱰᱮ ᱠᱷᱚᱱ ᱥᱟᱱᱛᱟᱲ ᱞᱟᱜᱟ ᱠᱟᱛᱮ ᱵᱤᱨ ᱱᱟᱹᱲᱤ ᱠᱚ ᱫᱷᱚᱝᱥᱚ ᱠᱟᱛᱮ ᱠᱚ ᱠᱚᱨᱟᱣ ᱫᱟ ᱠᱚ᱾ ᱱᱚᱜᱼᱚᱭ ᱡᱮ ᱱᱚᱣᱟ ᱢᱤᱫᱴᱟᱝ ᱥᱟᱱᱛᱟᱲ ᱱᱟᱥᱟᱣ ᱨᱮᱱᱟᱜ ᱢᱤᱫᱴᱟᱝ ᱤᱭᱟᱹ ᱪᱟᱞᱟᱜ ᱠᱟᱱᱟ, ᱯᱨᱚᱡᱮᱠᱴ ᱪᱟᱞᱟᱜ ᱠᱟᱱᱟ, ᱱᱚᱣᱟ ᱵᱤᱨᱩᱫᱽ ᱨᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱠᱮᱴᱮᱡ ᱥᱟᱺᱦᱤᱡ ᱮ ᱞᱟᱹᱲᱦᱟᱹᱭᱟ᱾ ᱛᱮᱦᱮᱧ ᱫᱚ ᱰᱟᱦᱟᱨ ᱞᱮ ᱡᱟᱸᱜᱮ ᱠᱟᱫᱟ 12 ᱜᱷᱚᱱᱴᱟ, ᱢᱤᱫ ᱫᱤᱱ ᱦᱤᱞᱳᱜ ᱦᱩᱭ ᱫᱟᱲᱮᱭᱟᱜᱼᱟ ᱟᱞᱮ ᱟᱢᱚᱨᱚᱱ ᱱᱚᱝᱠᱟ ᱨᱟᱥᱛᱟ ᱰᱟᱦᱟᱨ ᱨᱮᱜᱮ ᱞᱮ ᱫᱩᱲᱩᱵ ᱠᱚᱜᱼᱟ, ᱡᱚᱛᱚᱫᱤᱱ ᱯᱚᱨᱡᱚᱱᱛᱚ ᱥᱟᱱᱛᱟᱲ ᱥᱟᱶᱛᱟ ᱞᱟᱦᱟ ᱨᱮᱱᱟᱜ ᱠᱳᱱᱳ ᱰᱟᱦᱟᱨ ᱵᱟᱝ ᱧᱟᱢᱚᱜ ᱠᱟᱱᱟ᱾ ᱱᱚᱜᱼᱚᱭ ᱵᱚᱱ ᱟᱸᱡᱚᱢ ᱠᱮᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱯᱩᱨᱵᱚ ᱵᱚᱨᱫᱷᱚᱢᱟᱱ ᱨᱮᱱ ᱡᱟᱦᱟᱸ ᱡᱚᱜᱚ ᱯᱟᱨᱜᱟᱱᱟ ᱵᱟᱵᱟ ᱵᱳᱭᱫᱚᱱᱟᱛᱷ ᱦᱮᱢᱵᱨᱚᱢ ᱛᱟᱹᱠᱤᱱ ᱠᱤᱱ ᱞᱟᱹᱭ ᱠᱮᱜᱼᱟ ᱡᱮ ᱟᱹᱰᱤ ᱜᱟᱱ ᱜᱚᱴᱟᱝ ᱠᱤᱱᱛᱩ ᱫᱟᱹᱵᱤ ᱫᱟᱣᱟ ᱥᱮ ᱨᱚᱰᱚᱡ ᱠᱚᱪᱞᱚᱱ ᱪᱟᱞᱟᱜ ᱠᱟᱱᱟ᱾ ᱟᱵᱚ ᱵᱚᱱ ᱧᱮᱞ ᱧᱟᱢᱮᱜᱼᱟ, ᱩᱱᱠᱤᱱ ᱠᱤᱱ ᱞᱟᱹᱭᱟ ᱡᱟᱦᱮᱨ ᱛᱷᱟᱱ ᱨᱮᱱᱟᱜ ᱯᱟᱴᱴᱟ ᱮᱢ ᱥᱮ ᱯᱷᱮᱠ ᱮᱥᱴᱤ ᱥᱮ ᱟᱹᱰᱤ ᱜᱟᱱ ᱧᱮᱞᱚᱜᱚᱜ ᱠᱟᱱᱟ ᱡᱮ ᱥᱟᱱᱛᱟᱲᱤ ᱥᱠᱩᱞ ᱨᱮ ᱦᱳᱥᱴᱮᱞ ᱵᱟᱹᱪᱩᱜ, ᱟᱹᱰᱤ ᱜᱟᱱ ᱜᱚᱴᱟᱝ ᱫᱟᱹᱵᱤ ᱫᱟᱣᱟ ᱠᱟᱛᱮᱫ ᱠᱤᱱᱛᱩ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ ᱛᱮᱦᱮᱧ ᱯᱚᱥᱪᱤᱢ ᱵᱚᱝᱜᱚ ᱵᱮᱯᱤ 12 ᱜᱷᱚᱱᱴᱟ ᱵᱚᱱᱫ ᱠᱚ ᱫᱚᱦᱚ ᱟᱠᱟᱫᱼᱟ᱾ ᱟᱯᱮ ᱯᱮ ᱧᱮᱞ ᱧᱟᱢᱮᱜᱼᱟ, ᱛᱮᱦᱮᱧ ᱯᱮ ᱧᱮᱞ ᱧᱟᱢᱮᱜᱼᱟ ᱱᱚᱣᱟ ᱯᱩᱨᱵᱚ ᱵᱚᱨᱫᱷᱚᱢᱟᱱ ᱠᱷᱚᱱ, ᱥᱟᱛᱜᱟᱪᱷᱤᱭᱟ ᱪᱚᱢᱟᱫᱟ ᱠᱷᱚᱱ ᱤᱧ ᱫᱮᱵᱟᱥᱤᱥ ᱥᱚᱨᱮᱱ᱾ ᱢᱟ ᱮᱱᱠᱷᱟᱱ ᱡᱚᱦᱟᱨ᱾